ᱠᱟᱛᱷᱟ ᱵᱟᱨᱛᱟ ᱵᱟᱭ ᱟᱸᱡᱚᱢ ᱠᱷᱟᱡ ᱮᱢᱟᱭ ᱢᱮ ᱵᱟᱨ ᱯᱮ ᱠᱤᱞᱳ, ᱠᱚᱛᱷᱟ ᱵᱟᱨᱛᱟ ᱵᱟᱭ ᱟᱸᱡᱚᱢ ᱠᱷᱟᱡ ᱮᱢᱟᱭ ᱢᱮ ᱵᱟᱨ ᱯᱮ ᱠᱤᱞᱳ, ᱟᱨ ᱵᱷᱤᱰᱤᱭᱳ ᱡᱩᱫᱤ ᱵᱷᱟᱭᱨᱟᱞ ᱥᱟᱱᱟᱭᱮᱫ ᱢᱮ ᱛᱚ ᱩᱫᱩᱜ ᱛᱟᱢ ᱰᱮᱠᱮ ᱦᱤᱞᱟᱹᱣ᱾ Get low when the whistle go. ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧ ᱫᱚ ᱴᱷᱟᱹᱨᱠᱤ ᱴᱷᱟᱹᱨᱠᱤ ᱪᱷᱟᱹᱯᱨᱤ ᱠᱚᱜᱮᱧ ᱨᱳᱥᱴ ᱠᱚ ᱛᱟᱵᱚᱱᱟ᱾ ᱛᱚ ᱪᱚᱞᱚ ᱢᱤᱫᱴᱮᱡ ᱢᱤᱫᱴᱮᱡ ᱥᱩᱨᱩ ᱞᱮᱜᱮ᱾ चलो भाई, देखो अब मैं क्या करता हूँ। ᱥᱟᱵᱟᱥ, ᱚᱱᱟ ᱞᱟᱹᱜᱤᱫ ᱛᱚ ᱟᱢ ᱵᱟ ᱩᱱᱟᱹᱜ ᱠᱚᱥᱴᱚ ᱠᱟᱛᱮ, ᱥᱤᱛᱩᱝ ᱤᱭᱟᱹ ᱨᱮ, ᱦᱚᱭ ᱫᱟᱜ ᱥᱤᱛᱩᱝ ᱨᱮ ᱠᱟᱹᱢᱤ ᱠᱟᱛᱮ ᱯᱷᱳᱱᱮ ᱠᱤᱨᱤᱧ ᱠᱮᱫ ᱢᱮ, ᱚᱱᱠᱟᱱᱟᱜ ᱡᱟᱛᱮ ᱚᱱᱠᱟᱱᱟᱜ ᱢᱮᱞᱟ ᱴᱟᱺᱰᱤ ᱨᱮ ᱪᱟᱞᱟᱣ ᱠᱟᱛᱮ ᱦᱮᱨᱮᱞ ᱥᱚᱢᱚᱭ ᱚᱱᱠᱟ ᱤᱭᱟᱹ ᱪᱤᱯᱠᱟᱹᱣ ᱠᱟᱛᱮ ᱵᱷᱤᱰᱤᱭᱳᱢ ᱡᱩᱛ ᱫᱟᱲᱮᱭᱟᱜᱼᱟ᱾ ᱚᱱᱟ ᱞᱟᱹᱜᱤᱫ ᱜᱮᱛᱚ ᱟᱢ ᱵᱟ ᱫᱚ ᱤᱭᱟᱹ ᱟᱠᱟᱫ ᱢᱮᱭᱟᱭ, ᱠᱚᱥᱴᱚ ᱠᱟᱛᱮ ᱯᱷᱳᱱᱮ ᱠᱤᱨᱤᱧ ᱟᱠᱟᱫ ᱢᱮᱭᱟ, ᱯᱞᱟᱥ ᱨᱤᱪᱟᱨᱡᱽ ᱮᱫᱟᱭ ᱩᱱᱟᱹᱜ ᱠᱚᱥᱴᱚ ᱠᱟᱛᱮ, ᱡᱟᱛᱮ ᱚᱱᱠᱟᱱᱟᱜ ᱵᱷᱤᱰᱤᱭᱳᱢ ᱤᱭᱟᱹᱭ ᱡᱩᱛ ᱟᱨ ᱤᱱᱥᱴᱟᱜᱨᱟᱢ ᱮᱢ ᱟᱲᱟᱜ, ᱛᱚᱵᱮ ᱠᱷᱟᱡ ᱜᱮ ᱟᱢᱨᱮᱱ ᱩᱱᱠᱩ ᱪᱤᱞᱤ ᱠᱚ ᱢᱮᱛᱟ ᱠᱚᱣᱟ, ᱵᱷᱟᱹᱞᱤ ᱥᱚᱢᱢᱟᱱᱮᱢ ᱧᱟᱢᱟ᱾ কি মানুষ রে বাবা, ছি! ᱱᱤᱨᱞᱚᱡᱽᱡᱚ ᱨᱮᱭᱟᱜ ᱦᱚᱸ ᱢᱤᱫᱴᱤᱡ ᱥᱤᱢᱟ ᱛᱟᱦᱮᱱᱟ, ᱩᱱᱠᱩ ᱡᱚᱛᱚ ᱠᱚ ᱚᱛᱤᱠᱨᱚᱢ ᱠᱟᱫᱟ᱾ ᱵᱟᱯᱨᱮ ᱵᱟᱯᱨᱮ, ᱱᱤᱱᱟᱹᱜ ᱜᱟᱱ ᱦᱚᱸ ᱵᱟᱢ ᱤᱭᱟᱹᱭᱮᱫᱟ ᱵᱟᱝ, ᱟᱢᱟᱜ ᱥᱚᱢᱢᱟᱱ ᱫᱤᱭᱮ ᱟᱢ ᱵᱟ ᱩᱱᱟᱹᱜ ᱠᱚᱥᱴᱚ ᱠᱟᱛᱮ ᱯᱷᱳᱱᱮ ᱠᱤᱨᱤᱧ ᱠᱟᱜ ᱢᱮᱭᱟ, ᱨᱤᱪᱟᱨᱡᱽ ᱟᱢ ᱠᱟᱱᱟᱭ, ᱛᱷᱚᱲᱟ ᱵᱷᱟᱹᱞᱤ ᱧᱚᱜ ᱠᱟᱹᱢᱤ ᱢᱮ, ᱡᱟᱦᱟᱱᱟᱜ ᱴᱮᱞᱮᱱᱴ ᱦᱮᱱᱟᱜ ᱛᱟᱢ ᱟᱢᱟᱜ ᱵᱷᱤᱛᱨᱤ ᱨᱮ ᱚᱱᱟ ᱩᱫᱩᱜ ᱢᱮ, ᱥᱮ ᱫᱚ ᱵᱟᱝ ᱢᱮᱞᱟ ᱴᱟᱺᱰᱤ ᱨᱮ ᱪᱟᱞᱟᱣ ᱠᱟᱛᱮ ᱠᱚᱲᱟ ᱦᱚᱲ ᱥᱚᱸᱜᱮ ᱮᱢ ᱦᱤᱞᱟᱹᱜ ᱠᱟᱱᱟ ᱱᱚᱝᱠᱟ᱾ ᱪᱷᱤ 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 ᱪᱷᱤ, ᱟᱢ ᱫᱚ ᱞᱟᱡᱟᱣ ᱥᱚᱨᱚᱢ ᱫᱚ ᱡᱚᱛᱚᱢ ᱡᱚᱢ ᱪᱟᱵᱟᱣ ᱠᱟᱫᱟ᱾ ᱪᱤᱞᱤ ᱱᱟ, ᱪᱮᱫ ᱤᱧ ᱢᱮᱛᱟᱢᱟ, ᱵᱟᱯᱨᱮ, ᱢᱮᱱ ᱨᱮᱭᱟᱜ ᱵᱷᱟᱥᱟ ᱵᱟᱹᱧ ᱵᱩᱡᱽ ᱮᱫᱟ᱾ বলেন কি? ᱟᱢᱟᱜ ᱥᱚᱢᱢᱟᱱ ᱵᱟᱢ ᱤᱭᱟᱹᱭᱮᱫᱟᱢ, ᱴᱷᱤᱠ ᱜᱮᱭᱟ, ᱟᱢ ᱵᱟᱭ ᱛᱷᱚᱲᱟ ᱫᱚ ᱤᱭᱟᱹᱭ ᱛᱟᱭ ᱢᱮ ᱡᱮ ᱩᱱᱟᱹᱜ ᱠᱚᱥᱴᱚ ᱠᱟᱛᱮ ᱤᱧ ᱵᱟᱭ ᱤᱭᱟᱹᱭᱮᱫᱟᱭ, ᱠᱚᱥᱴᱚ ᱠᱟᱛᱮ ᱠᱟᱹᱢᱤᱭᱮᱫᱟᱭ, ᱚᱱᱟᱛᱮᱧ ᱨᱤᱪᱟᱨᱡᱽ ᱮᱫᱟᱹᱧ, ᱛᱷᱚᱲᱟ ᱫᱚ ᱢᱚᱡᱽ ᱧᱚᱜ ᱤᱭᱟᱹᱧ ᱡᱩᱛ ᱞᱮᱜᱮ ᱠᱚᱱᱴᱮᱱᱴ ᱠᱤ, ᱩᱱᱤ ᱡᱩᱫᱤ ᱵᱩᱡᱽ ᱧᱟᱢᱟ ᱡᱮ ᱩᱱᱟᱹᱜ ᱠᱚᱥᱴᱚ ᱠᱟᱛᱮ ᱤᱧ ᱨᱤᱪᱟᱨᱡᱽ ᱟᱭ ᱠᱟᱹᱱᱟᱹᱧ ᱠᱩᱲᱤ, ᱟᱨ ᱚᱱᱠᱟᱱᱟᱜ ᱵᱷᱤᱰᱤᱭᱳ ᱡᱩᱛ ᱛᱮ ᱛᱤᱱᱟᱹᱜ ᱠᱚᱥᱴᱚᱭ ᱟᱹᱭᱠᱟᱹᱣᱟ, ᱚᱱᱟ ᱵᱩᱡᱽ ᱠᱟᱫᱟ ᱠᱚᱱᱚ? ᱵᱚᱞᱛᱮ ᱯᱟᱨᱵᱚ ᱱᱟ᱾ ᱜᱷᱚᱨᱮᱨ ᱠᱟᱹᱲ ᱮᱢ ᱵᱩᱡᱽ ᱫᱟ, ᱟᱢ ᱫᱚ ᱠᱷᱟᱹᱞᱤ ᱚᱱᱟ ᱞᱚᱡ ᱮᱢ ᱧᱮᱞ ᱡᱚᱱᱟᱣ ᱠᱟᱱᱟ᱾ ᱞᱚᱡ ᱪᱷᱟᱲᱟ ᱟᱨ ᱪᱮᱫ ᱠᱟᱹᱢᱤ ᱛᱟᱢ? ᱞᱚᱡ ᱥᱚᱵ ᱥᱚᱢᱚᱭ ᱚᱱᱟ ᱞᱟᱹᱜᱤᱫ ᱛᱮ ᱦᱮᱨᱮᱞ ᱴᱷᱮᱡ ᱪᱟᱞᱟᱣ ᱠᱟᱛᱮ ᱦᱟᱱᱮᱢ ᱦᱤᱞᱟᱹᱜ ᱠᱟᱱᱟ᱾ ᱟᱢ ᱵᱟ ᱡᱩᱫᱤ ᱠᱚᱥᱴᱚᱢ ᱵᱩᱡᱽ ᱠᱮᱭᱟ ᱵᱟᱝ, ᱛᱟᱦᱞᱮ ᱱᱚᱝᱠᱟᱱᱟᱜ ᱵᱷᱤᱰᱤᱭᱳ ᱫᱚ ᱵᱟᱢ ᱡᱩᱛ ᱠᱮᱭᱟ᱾ ᱦᱮᱨᱮᱞ ᱥᱚᱸᱜᱮ ᱫᱚ ᱵᱟᱢ ᱤᱭᱟᱹ ᱠᱚᱜᱼᱟ᱾ ᱮᱱᱮᱡ ᱵᱷᱤᱰᱤᱭᱳᱢ ᱡᱩᱛ ᱠᱚ ᱨᱮᱦᱚᱸ ᱠᱩᱲᱤ ᱠᱩᱲᱤ ᱯᱮ ᱮᱱᱮᱡ ᱠᱚᱜᱼᱟ, ᱢᱚᱡᱽ ᱜᱮᱯᱮ ᱮᱱᱮᱡ ᱠᱚᱜᱼᱟ᱾ ᱚᱱᱠᱟ ᱦᱮᱨᱮᱞ ᱥᱚᱸᱜᱮ ᱫᱚ ᱪᱤᱯᱠᱟᱹᱣ ᱠᱟᱛᱮ ᱫᱚ ᱱᱚᱝᱠᱟ ᱫᱮᱫᱮᱲ ᱞᱮᱠᱟ ᱫᱚ ᱵᱟᱢ ᱮᱱᱮᱡ ᱠᱚᱜᱼᱟ᱾ কথাটা ঠিকই বলেছেন। ᱱᱤᱭᱟᱹ ᱦᱚᱸ ᱚᱱᱠᱟ ᱧᱮᱞᱚᱜ ᱠᱟᱱᱟ, ᱧᱮᱞᱚᱜ ᱟᱹᱰᱤ ᱛᱟᱜᱲᱟ ᱧᱮᱞᱚᱜ ᱠᱟᱱᱟ, ᱢᱚᱡᱽ ᱜᱮ᱾ ᱚᱱᱟ ᱢᱟ ᱤᱧ ᱦᱚᱸᱧ ᱧᱮᱞᱮᱫ ᱜᱮ, ᱢᱚᱡᱽ ᱜᱮ ᱧᱮᱞᱚᱜ ᱠᱟᱱᱟ᱾ ᱧᱮᱞ ᱠᱟᱛᱮ ᱫᱚ ᱪᱮᱫ ᱞᱮᱠᱟ ᱦᱩᱭᱩᱜᱼᱟ? ᱟᱫᱚ ᱦᱚᱨᱚᱜ ᱠᱟᱛᱮ ᱛᱷᱚᱲᱟ ᱩᱫᱩᱜ ᱞᱮᱢᱮ᱾ ᱱᱤᱨᱞᱟᱡᱽᱡᱚ ᱦᱚᱨᱚᱜ ᱠᱟᱛᱮ ᱡᱩᱫᱤ ᱵᱷᱤᱰᱤᱭᱳᱢ ᱡᱩᱛ ᱠᱮᱭᱟ ᱵᱟᱝ, ᱛᱟᱦᱚᱞᱮ ᱛᱷᱚᱲᱟ ᱟᱨᱚ ᱢᱚᱡᱽ ᱧᱚᱜ ᱤᱭᱟᱹ ᱦᱩᱭ ᱠᱚᱜᱼᱟ, ᱵᱷᱟᱹᱞᱤ ᱧᱮᱞ ᱠᱚᱜᱼᱟ, ᱢᱟᱱᱮ ᱪᱮᱫ ᱞᱮᱠᱟ ᱥᱟᱭᱤᱡᱽ ᱪᱮᱫ ᱞᱮᱠᱟᱱᱟ, ᱯᱷᱤᱴᱚᱜ ᱠᱟᱱᱟ ᱥᱮ ᱵᱟᱝ, ᱛᱚ ᱚᱱᱟ ᱠᱚᱜᱮ ᱛᱚ ᱧᱮᱞ ᱩᱪᱤᱛ᱾ ᱛᱟᱦᱚᱞᱮ ᱦᱚᱨᱚᱜ ᱠᱟᱛᱮ ᱜᱮ ᱵᱷᱤᱰᱤᱭᱳᱢ ᱡᱩᱛ ᱠᱮᱭᱟ ᱵᱟᱝ, ᱱᱚᱣᱟ ᱠᱷᱚᱡ ᱡᱟᱦᱟᱸ ᱛᱤᱱᱟᱹᱜ ᱤᱭᱟᱹᱢ ᱧᱟᱢ ᱠᱟᱫᱟ, ᱱᱚᱣᱟ ᱩᱫᱩᱜ ᱨᱮ ᱡᱟᱦᱟᱸ ᱛᱤᱱᱟᱹᱜ ᱞᱟᱭᱤᱠ ᱠᱚ, ᱵᱷᱤᱭᱩᱥ ᱠᱚ, ᱚᱱᱟ ᱠᱷᱚᱱ ᱟᱨ ᱰᱚᱵᱚᱞ ᱵᱷᱤᱭᱩᱥ ᱟᱨ ᱞᱟᱭᱤᱠ ᱮᱢ ᱧᱟᱢ ᱠᱮᱭᱟ, ᱠᱚᱢᱮᱱᱴ ᱦᱚᱸᱢ ᱧᱟᱢ ᱠᱮᱭᱟ ᱵᱷᱟᱨ ᱵᱷᱟᱨ ᱠᱮ᱾ ᱛᱚ ᱱᱚᱝᱠᱟᱱᱟᱜ ᱵᱷᱤᱰᱤᱭᱳ ᱫᱚ ᱟᱞᱚᱢ ᱡᱩᱛ ᱵᱟᱲᱟᱭᱟ᱾ ᱡᱚᱠᱷᱚᱱ ᱜᱮ ᱵᱷᱤᱰᱤᱭᱳ ᱡᱟᱦᱟᱱᱟᱜ ᱮᱢ ᱦᱟᱛᱟᱣᱟ, ᱛᱚ ᱦᱚᱨᱚᱜ ᱠᱟᱛᱮ ᱩᱫᱩᱜ ᱢᱮ, ᱛᱟᱦᱚᱞᱮ ᱠᱷᱟᱱ ᱫᱚ ᱵᱮᱥᱤ ᱵᱷᱤᱭᱩᱥ ᱮᱢ ᱧᱟᱢᱟ ᱟᱨ ᱵᱮᱥᱤ ᱤᱭᱟᱹᱢ ᱧᱟᱢᱟ, ᱠᱚᱢᱮᱱᱴ᱾ बड़ा हरामी हो बेटा। ᱦᱚᱸᱜᱼᱚ ᱱᱤᱭᱟᱹ, ᱦᱚᱸᱜᱼᱚ ᱱᱚᱝᱠᱟ ᱧᱮᱞᱚᱜ ᱠᱟᱱᱟ᱾ ᱧᱮᱞᱚᱜ ᱟᱹᱰᱤ ᱛᱟᱜᱲᱟ ᱧᱮᱞᱚᱜ ᱠᱟᱱᱟ, ᱢᱚᱡᱽ᱾ ᱦᱚᱲ ᱨᱮᱱ ᱱᱟᱜᱽᱲᱟ ᱠᱟᱱᱟᱭ ᱱᱩᱭ ᱫᱚ᱾ ᱦᱟᱱᱮ ᱵᱨᱟᱭ ᱦᱟᱛᱟᱣ ᱫᱚ, ᱚᱱᱟ ᱦᱚᱸ ᱦᱟᱱᱮ ᱵᱷᱤᱰᱤᱭᱳ ᱡᱩᱛ ᱫᱟ, ᱤᱱᱥᱴᱟᱜᱨᱟᱢ ᱨᱮ ᱥᱚᱨᱴ ᱵᱷᱤᱰᱤᱭᱳ ᱡᱩᱛ ᱫᱟ᱾ ᱢᱟᱱᱮ ᱪᱮᱫ ᱮᱢ ᱢᱮᱛᱟ ᱠᱚᱣᱟ ᱵᱟᱵᱟ ᱨᱮ, ᱛᱤᱱᱟᱹᱜ ᱞᱟᱛᱟᱨ ᱨᱮ ᱟᱬᱜᱚ ᱠᱟᱱᱟ ᱩᱱᱠᱩ ᱪᱤᱱᱛᱟᱹ ᱫᱷᱟᱨᱟ, ᱚᱱᱟ ᱫᱚ ᱪᱩᱠᱩ ᱡᱤᱱᱤᱥ ᱠᱟᱱᱟ᱾ ᱟᱨ ᱱᱮᱛᱟᱨ ᱫᱚ ᱪᱩᱠᱩ ᱡᱤᱱᱤᱥ ᱫᱚ ᱪᱮᱫ ᱜᱮ ᱵᱟᱝ, ᱡᱚᱛᱚ ᱜᱮ ᱩᱫᱩᱜ ᱢᱮ᱾ ঠিক বলেছিস। ᱪᱩᱠᱩ ᱡᱤᱱᱤᱥ ᱫᱚ ᱪᱮᱫ ᱜᱮ ᱵᱟᱹᱱᱩᱜᱼᱟ᱾ ᱞᱟᱦᱟ ᱛᱮᱫᱚ ᱵᱚᱱ ᱵᱟᱲᱟᱭ ᱠᱟᱱ ᱛᱟᱦᱮᱱᱟ ᱡᱮ ᱤᱭᱟᱹ ᱠᱚᱫᱚ ᱵᱨᱟ ᱠᱚ, ᱯᱮᱱᱴᱤ ᱠᱚ, ᱱᱚᱣᱟ ᱠᱚᱫᱚ ᱪᱩᱠᱩ ᱡᱤᱱᱤᱥ ᱠᱟᱱᱟ᱾ ᱱᱚᱣᱟ ᱯᱷᱮᱥᱵᱩᱠ, ᱤᱱᱥᱴᱟᱜᱨᱟᱢ ᱡᱚᱠᱷᱚᱱ ᱠᱷᱚᱱ ᱤᱧ ᱡᱷᱤᱡ ᱠᱮᱫᱟ ᱵᱟᱝ, ᱛᱚᱠᱷᱚᱱ ᱫᱚ ᱤᱧ ᱫᱚᱧ ᱢᱚᱱᱮᱭᱮᱫᱟ ᱡᱮ ᱪᱮᱫ ᱜᱮ ᱪᱩᱠᱩ ᱡᱤᱱᱤᱥ ᱫᱚ ᱪᱮᱫ ᱜᱮ ᱵᱟᱹᱱᱩᱜᱼᱟ᱾ ᱚᱱᱟ ᱡᱚᱛᱚ ᱯᱟᱵᱽᱞᱤᱠ ᱠᱚ ᱞᱟᱹᱜᱤᱫ ᱜᱮᱠᱚ ᱚᱱᱟ ᱫᱚᱠᱚ ᱡᱩᱛ ᱠᱟᱫᱟ ᱡᱟᱹᱱᱤᱡ, ᱚᱱᱟ ᱞᱟᱹᱜᱤᱫ ᱠᱚ ᱦᱚᱨᱚᱜ ᱵᱟᱲᱟᱭ ᱛᱟᱦᱮᱱᱟ᱾ ᱵᱟᱠᱷᱟᱡ ᱫᱚ ᱪᱮᱫ ᱮᱢ ᱢᱮᱱᱟ, ᱚᱱᱟ ᱫᱚ ᱪᱩᱠᱩ ᱡᱤᱱᱤᱥ ᱠᱟᱱᱟ᱾ ᱪᱩᱠᱩ ᱠᱟᱱ ᱥᱮ ᱫᱚ ᱵᱟᱝ, ᱦᱟᱱᱮ ᱚᱱᱟ ᱠᱚ ᱩᱫᱩᱜ ᱠᱚ ᱛᱟᱦᱮᱱᱟ ᱠᱚ, ᱪᱮᱫ ᱚᱠᱚᱭ ᱨᱤᱞᱥ ᱠᱚ ᱡᱩᱛ ᱫᱟ, ᱚᱠᱚᱭ ᱟᱨ ᱠᱚ ᱮᱱᱮᱡ ᱠᱟᱱᱟ, ᱪᱤᱠᱟᱹᱜ ᱠᱟᱱᱟ ᱠᱚ, ᱪᱮᱫ ᱮᱢ ᱢᱮᱛᱟ ᱠᱚᱣᱟ, ᱵᱟᱯᱨᱮ ᱵᱟᱯᱨᱮ᱾ ᱡᱟᱦᱟᱸ ᱛᱤᱱᱟᱹᱜ ᱚᱱᱮ ᱥᱟᱫᱷᱟᱨᱚᱱ ᱦᱚᱲᱟᱜ ᱪᱤᱱᱛᱟᱹ ᱫᱷᱟᱨᱟ ᱤᱭᱟᱹᱜ ᱛᱟᱠᱚᱣᱟ ᱵᱟᱝ, ᱢᱩᱪᱟᱹᱫᱚᱜ ᱛᱟᱠᱚᱣᱟ, ᱚᱸᱰᱮ ᱠᱷᱚᱱ ᱩᱱᱠᱩᱣᱟᱜ ᱪᱤᱱᱛᱟᱹ ᱫᱷᱟᱨᱟ ᱥᱩᱨᱩᱜ ᱛᱟᱠᱚᱣᱟ, ᱚᱸᱰᱮ ᱠᱷᱚᱱ ᱩᱱᱠᱩᱣᱟᱜ ᱱᱚᱝᱨᱟ ᱥᱩᱨᱩᱜ ᱛᱟᱠᱚᱣᱟ᱾ ᱟᱫᱚ ᱪᱮᱫ ᱮᱢ ᱢᱮᱱᱟ ᱵᱷᱟᱹᱭ? মানে কি বলবো, যাই হোক। ᱮ ᱵᱷᱚᱜᱚᱵᱟᱱ, ᱪᱮᱫ ᱮᱢ ᱢᱮᱛᱟᱭᱟ ᱱᱩᱭ ᱫᱚ? ᱢᱟ ᱧᱮᱞᱮ ᱢᱮ, ᱢᱟ ᱪᱮᱫ ᱞᱮᱠᱟ ᱦᱤᱞᱟᱹᱜ ᱠᱟᱱᱟ ᱚᱱᱟᱨᱮ᱾ ᱟᱨᱮ ᱠᱩᱲᱤ ᱩᱱᱟᱹᱜ ᱜᱮ ᱡᱩᱫᱤ ᱦᱟᱛᱟᱣ ᱥᱟᱱᱟ ᱠᱟᱜ ᱢᱮᱭᱟ ᱞᱚᱡ, ᱛᱟᱦᱞᱮ ᱠᱚᱲᱟ ᱜᱤᱫᱽᱨᱟᱹᱣᱟᱜ ᱞᱚᱡ ᱜᱮ ᱫᱩᱲᱩᱵ ᱢᱮ ᱥᱮ, ᱚᱱᱠᱟ ᱤᱭᱟᱹᱭ ᱢᱮ᱾ ᱠᱚᱲᱟ ᱜᱤᱫᱽᱨᱟᱹ ᱛᱤᱸᱜᱩ ᱠᱚᱜ ᱠᱷᱟᱹᱞᱤ ᱟᱢ ᱜᱮ ᱪᱮᱫ ᱞᱮᱠᱟᱢ ᱫᱷᱟᱹᱠᱩᱡ ᱫᱟ, ᱚᱱᱠᱟ ᱜᱮ ᱫᱷᱟᱹᱠᱩᱡ ᱢᱮ᱾ ᱟᱢ ᱦᱚᱸ ᱟᱨᱟᱢᱮᱢ ᱧᱟᱢᱟ, ᱩᱱᱤ ᱠᱚᱲᱟ ᱦᱚᱸ ᱟᱨᱟᱢᱮ ᱧᱟᱢᱟ᱾ ᱚᱱᱟ ᱤᱭᱟᱹ ᱨᱮ ᱫᱩᱲᱩᱵ ᱠᱟᱛᱮ ᱫᱚ ᱪᱮᱫ ᱠᱳᱱᱳ ᱢᱚᱡᱟᱢ ᱧᱟᱢ ᱫᱟ? ᱚᱱᱟ ᱨᱚᱰ ᱨᱮ ᱫᱩᱲᱩᱵ ᱠᱟᱛᱮ ᱫᱚ, ᱢᱚᱴᱟ ᱨᱚᱰ ᱨᱮ ᱫᱩᱲᱩᱵ ᱠᱟᱛᱮ ᱫᱚ ᱢᱚᱡᱟᱢ ᱧᱟᱢ ᱫᱟ? ᱪᱮᱫ ᱜᱮ ᱚᱱᱟ ᱫᱚ ᱢᱚᱡᱟ ᱵᱟᱢ ᱧᱟᱢ ᱫᱟ᱾ ᱛᱟᱦᱞᱮ ᱠᱚᱲᱟ ᱜᱤᱫᱽᱨᱟᱹ ᱞᱚᱡ ᱨᱮ ᱫᱩᱲᱩᱵ ᱢᱮ, ᱟᱢ ᱦᱚᱸ ᱢᱚᱡᱟᱢ ᱧᱟᱢᱟ ᱟᱨ ᱠᱚᱲᱟ ᱦᱚᱲ ᱦᱚᱸ ᱢᱚᱡᱟᱭ ᱧᱟᱢᱟ᱾ ᱟᱢᱟᱜ ᱦᱚᱸ ᱦᱟᱱᱟ ᱢᱟᱞ ᱟᱣᱩᱴᱚᱜ ᱛᱟᱢᱟ ᱟᱨ ᱩᱱᱤ ᱠᱚᱲᱟᱣᱟᱜ ᱦᱚᱸ ᱢᱟᱞ ᱟᱣᱩᱴᱚᱜ, ᱛᱚᱵᱮ ᱠᱷᱟᱡ ᱜᱮ ᱥᱟᱱᱛᱚᱢ ᱟᱹᱭᱠᱟᱹᱣᱟ᱾ ᱥᱮ ᱱᱚᱣᱟ ᱨᱮ ᱫᱩᱲᱩᱵ ᱠᱟᱛᱮ ᱫᱚ ᱢᱚᱡᱮᱢ ᱟᱹᱭᱠᱟᱹᱣ ᱫᱟ? ᱟᱢ ᱦᱚᱸ ᱢᱟᱥᱮ ᱞᱟᱹᱭ ᱢᱮ᱾ ᱡᱟᱱᱤ ᱱᱟ᱾ ᱫᱷᱟᱹᱠᱩᱡ ᱫᱚ ᱵᱮᱥ ᱢᱚᱡᱽ ᱜᱮᱢ ᱪᱮᱫ ᱠᱟᱫᱟ, ᱠᱤᱱᱛᱩ ᱮᱴᱟᱜ ᱡᱟᱭᱜᱟ ᱨᱮᱢ ᱫᱷᱟᱹᱠᱩᱡ ᱮᱫᱟ᱾ ᱚᱱᱟ ᱫᱚ ᱠᱚᱲᱟ ᱜᱤᱫᱽᱨᱟᱹ ᱞᱚᱡ ᱪᱮᱛᱟᱱ ᱨᱮᱢ ᱫᱷᱟᱹᱠᱩᱡ ᱠᱮᱭᱟ ᱵᱟᱝ, ᱟᱨᱚ ᱢᱚᱡᱟ ᱜᱮ ᱟᱹᱭᱠᱟᱹᱣ ᱠᱚᱜᱼᱟ᱾ ᱟᱨ ᱠᱚᱲᱟ ᱜᱤᱫᱽᱨᱟᱹ ᱫᱚ ᱤᱭᱟᱹ ᱠᱚ, ᱠᱚᱲᱟ ᱜᱤᱫᱽᱨᱟᱹ ᱜᱮ ᱛᱤᱱᱟᱹᱜ ᱫᱷᱟᱹᱠᱩᱡᱟ, ᱡᱚᱠᱷᱚᱱ ᱠᱚᱲᱟ ᱜᱤᱫᱽᱨᱟᱹᱭ ᱫᱷᱟᱠᱟᱜ ᱛᱚᱠᱷᱚᱱ ᱟᱢ ᱜᱮ ᱚᱱᱠᱟ ᱜᱤᱛᱤᱡ ᱠᱟᱛᱮ ᱢᱮᱫ ᱪᱮᱛᱟᱱ ᱨᱮ ᱚᱱᱠᱟᱢ ᱫᱷᱟᱹᱠᱩᱡᱟ, ᱪᱮᱫ ᱞᱮᱠᱟᱢ ᱤᱭᱟᱹ ᱠᱟᱫᱟ, ᱢᱟᱱᱮ ᱟᱢ ᱫᱚ ᱡᱚᱛᱚ ᱯᱟᱥ ᱠᱚᱨᱟ ᱦᱮᱱᱟᱜ ᱛᱟᱢᱟ ᱡᱮ ᱠᱚᱲᱟ ᱜᱤᱫᱽᱨᱟᱹᱭ ᱫᱷᱟᱹᱠᱩᱡ ᱤᱭᱟᱹᱜ ᱠᱷᱟᱡ, ᱫᱷᱟᱠᱟᱜ ᱠᱷᱟᱡ, ᱤᱧ ᱦᱚᱸ ᱛᱚᱠᱷᱚᱱ ᱩᱱᱤ ᱠᱚᱲᱟ ᱜᱤᱫᱽᱨᱟᱹ ᱞᱮᱠᱟ ᱜᱮ ᱚᱱᱠᱟᱧ ᱫᱷᱟᱹᱠᱩᱡᱟ᱾ ᱠᱚᱲᱟ ᱜᱤᱫᱽᱨᱟᱹ ᱛᱤᱸᱜᱩ ᱛᱟᱦᱮᱱᱟ, ᱤᱧ ᱜᱮ ᱠᱷᱟᱹᱞᱤᱧ ᱫᱷᱟᱹᱠᱩᱡᱟ, ᱛᱚ ᱪᱤᱠᱟᱹᱭᱮᱱᱟ? ᱵᱟᱱᱟ ᱦᱚᱲ ᱢᱚᱡᱟ ᱞᱤᱧ ᱧᱟᱢᱟ, ᱢᱟᱱᱮ ᱵᱩᱫᱽᱫᱷᱤ ᱫᱚ ᱚᱱᱱᱚ ᱞᱮᱵᱮᱞ ᱨᱮᱜᱮ ᱦᱮᱱᱟᱜ ᱛᱟᱢᱟ᱾ ᱱᱤᱛᱚᱜ ᱫᱚᱢ ᱯᱨᱮᱠᱴᱤᱥ ᱵᱟᱲᱟ ᱠᱟᱜ ᱠᱟᱱᱟ ᱥᱮ ᱪᱮᱫ? ᱱᱚᱣᱟ ᱤᱭᱟᱹ ᱠᱚᱨᱮ, ᱨᱳᱰ ᱠᱚᱨᱮ ᱫᱩᱲᱩᱵ ᱠᱟᱛᱮ, ᱚᱱᱠᱟ ᱜᱮ ᱢᱚᱱᱮᱜ ᱠᱟᱱᱟ᱾ ᱨᱳᱰ ᱠᱚᱨᱮ ᱫᱩᱲᱩᱵ ᱠᱟᱛᱮᱢ ᱯᱨᱮᱠᱴᱤᱥ ᱠᱟᱜ ᱠᱟᱱᱟ, ᱡᱟᱛᱮ ᱟᱢ ᱡᱟᱢᱟᱭ ᱵᱟᱠᱷᱟᱡ ᱵᱚᱭᱯᱷᱨᱮᱱᱰ ᱡᱚᱠᱷᱚᱱ ᱵᱮᱱ ᱠᱚᱨᱟᱣᱟ, ᱜᱷᱚᱯᱟ ᱜᱷᱚᱯᱚᱜ ᱟᱵᱮᱱ, ᱛᱚᱠᱷᱚᱱ ᱩᱱᱤ ᱞᱟᱸᱜᱟᱜ ᱠᱷᱟᱡ ᱛᱚᱠᱷᱚᱱ ᱫᱚ ᱟᱢ ᱚᱱᱠᱟᱢ ᱫᱷᱟᱹᱠᱩᱡᱟ ᱵᱟᱝ, ᱚᱱᱟᱜᱮ ᱢᱚᱱᱮ ᱦᱩᱭᱩᱜ ᱠᱟᱱᱟ᱾ ए रहा नहीं जाता। ᱠᱚᱱᱴᱤᱱᱤᱭᱩ, ᱠᱚᱱᱴᱤᱱᱤᱭᱩ ᱠᱚᱨᱟᱣ ᱢᱮ᱾ ᱱᱚᱣᱟ ᱠᱚ ᱪᱮᱫ ᱫᱚᱦᱚ ᱩᱪᱤᱛ, ᱪᱮᱫᱟᱜ ᱥᱮ ᱠᱚᱲᱟ ᱜᱤᱫᱽᱨᱟᱹ ᱡᱚᱠᱷᱚᱱᱮ ᱫᱷᱟᱠᱟᱜᱼᱟ ᱛᱚᱠᱷᱚᱱ ᱫᱚ ᱵᱟᱭ ᱤᱭᱟᱹ ᱫᱟᱲᱮᱭᱟᱜᱼᱟ, ᱫᱷᱟᱹᱠᱩᱡ ᱫᱟᱲᱮᱭᱟᱜᱼᱟ, ᱛᱚ ᱢᱚᱡᱽ ᱛᱮ ᱛᱚᱠᱷᱚᱱ ᱠᱩᱲᱤ ᱜᱤᱫᱽᱨᱟᱹ ᱢᱚᱡᱟ ᱵᱟᱝ ᱠᱚ ᱟᱹᱭᱠᱟᱹᱣᱟ ᱡᱟᱹᱱᱤᱡ᱾ ᱟᱫᱚ ᱠᱩᱲᱤ ᱜᱤᱫᱽᱨᱟᱹ ᱦᱚᱸᱭ ᱪᱮᱫ ᱫᱚᱦᱚ ᱠᱟᱜ ᱠᱟᱛᱮ ᱠᱚᱲᱟ ᱜᱤᱫᱽᱨᱟᱹ ᱫᱷᱟᱠᱟᱜ ᱛᱚᱠᱷᱚᱱ ᱟᱡ ᱜᱮ ᱚᱱᱠᱟᱭ ᱫᱷᱟᱹᱠᱩᱡ ᱠᱮᱫ ᱜᱮ, ᱢᱚᱡᱟ ᱡᱟᱛᱮ ᱤᱭᱟᱹ ᱵᱟᱝ ᱱᱚᱥᱴᱚᱜ᱾ ᱜᱟᱛᱮ ᱠᱚ, ᱱᱚᱜᱼᱚ ᱱᱚᱝᱠᱟᱱ ᱯᱨᱟᱱᱤ ᱟᱯᱮᱭᱟᱜ ᱵᱚᱦᱚᱜ ᱨᱮᱠᱚ ᱛᱟᱦᱮᱱ ᱠᱷᱟᱡ᱾ ᱱᱚᱣᱟ ᱫᱚ ᱟᱨ ᱪᱮᱫ ᱠᱟᱱᱟ? ᱪᱮᱫ ᱮ ᱩᱫᱩᱜ ᱮᱫᱟᱭ? ᱵᱤᱥᱮᱥ ᱠᱚᱨᱮ ᱠᱚᱲᱟ ᱦᱚᱲ, ᱠᱚᱲᱟ ᱦᱚᱲᱤᱧ ᱢᱮᱛᱟ ᱯᱮ ᱠᱟᱱᱟ, ᱛᱩᱨᱟᱹᱱᱛ ᱤᱧ ᱯᱮ ᱢᱮᱥᱮᱡᱽ ᱤᱧᱟ᱾ ᱟᱨᱮ, ᱱᱚᱣᱟ ᱫᱚ ᱥᱤ ᱠᱟᱱᱟ᱾ ᱟᱨᱮ ᱫᱩᱸᱫᱷᱤ, ᱱᱚᱣᱟ ᱥᱤ ᱠᱚᱫᱚ ᱵᱟᱝ ᱠᱚᱲᱟ ᱜᱤᱫᱽᱨᱟᱹ ᱴᱷᱮᱱ ᱫᱚ ᱵᱟᱝ ᱠᱚ ᱛᱟᱦᱮᱱᱟ, ᱠᱩᱲᱤ ᱜᱤᱫᱽᱨᱟᱹ ᱴᱷᱮᱱ ᱠᱚ ᱛᱟᱦᱮᱱᱟ ᱵᱮᱥᱤ᱾ ᱫᱩᱸᱫᱷᱤ ᱠᱟᱱᱟ, ᱟᱜᱮ ᱵᱩᱡᱽ ᱞᱮᱢ ᱚᱠᱚᱭ ᱴᱷᱮᱱ ᱵᱮᱥᱤ ᱠᱚ ᱛᱟᱦᱮᱱᱟ ᱥᱤ, ᱛᱟᱨᱯᱚᱨᱮᱢ ᱵᱷᱤᱰᱤᱭᱳᱢ ᱡᱩᱛᱟ ᱤᱱᱥᱴᱟᱜᱨᱟᱢ ᱨᱮ ᱦᱮᱡ ᱠᱟᱛᱮ᱾ ᱚᱱᱟ ᱥᱤ ᱱᱤᱭᱮ ᱢᱤᱫᱴᱮᱱ ᱨᱤᱞᱥ ᱮᱢ ᱡᱩᱛ ᱠᱟᱜᱼᱟ, ᱢᱟᱱᱮ ᱪᱮᱫ ᱤᱧ ᱢᱮᱛᱟᱢᱟ, ᱟᱢ ᱰᱷᱟᱹᱠᱩᱡ ᱢᱟᱹᱭ ᱫᱚ, ᱟᱢ ᱛᱤᱱᱟᱹᱜ ᱵᱚᱪᱷᱚᱨ ᱪᱚᱧ ᱨᱳᱥᱴ ᱠᱟᱜ ᱢᱮ, ᱢᱟᱱᱮ ᱦᱤᱥᱟᱹᱵ ᱵᱟᱹᱱᱩᱜᱼᱟ, ᱠᱷᱟᱹᱞᱤ ᱚᱱᱠᱟ 12-36 ᱵᱷᱤᱰᱤᱭᱳ ᱡᱩᱛ ᱠᱟᱛᱮ ᱜᱮ᱾ ᱪᱷᱤ᱾ ᱵᱚᱞᱮᱱ ᱠᱤ? ᱵᱩᱫᱽᱫᱷᱤ ᱵᱟᱝ ᱦᱩᱭᱩᱜᱼᱟ, ᱵᱟᱝ ᱤᱭᱟᱹ᱾ ᱟᱢᱟᱜ ᱵᱚᱦᱚᱜ ᱨᱮ ᱡᱮ ᱵᱟᱹᱱᱩᱜ ᱠᱚ ᱠᱷᱟᱡ ᱫᱚ, ᱠᱚᱲᱟ ᱜᱤᱫᱽᱨᱟᱹ ᱡᱩᱫᱤ ᱠᱚ ᱛᱟᱦᱮᱱᱟ, ᱛᱚ ᱟᱢᱟᱜ ᱨᱮᱫᱚ ᱛᱟᱦᱚᱞᱮ ᱵᱟᱹᱱᱩᱜ ᱠᱚᱣᱟ, ᱠᱩᱲᱤ ᱜᱤᱫᱽᱨᱟᱹ ᱫᱚ ᱛᱟᱦᱚᱞᱮ ᱠᱚᱢ ᱠᱚ ᱛᱟᱦᱮᱱᱟ᱾ ᱟᱢ ᱛᱤᱱᱟᱹᱜ ᱦᱚᱲ ᱥᱚᱸᱜᱮ ᱮᱢ ᱫᱩᱞᱟᱹᱲ ᱠᱟᱫᱟ ᱛᱟᱦᱚᱞᱮ, ᱢᱟᱥᱮ ᱞᱟᱹᱭᱟᱹᱧ ᱢᱮ? ᱪᱷᱤᱸᱫᱽᱨᱤ ᱪᱩᱫᱤ ᱠᱟᱱᱟ᱾ ᱩᱱᱤ ᱥᱤᱢ ᱥᱟᱵ ᱠᱟᱫᱮᱭᱟ, ᱩᱱᱤ ᱫᱚ ᱢᱟᱱᱮ ᱪᱩᱪᱩ ᱴᱷᱮᱡ ᱡᱟᱦᱟᱸ ᱤᱭᱟᱹ ᱩᱵ ᱵᱟᱹᱱᱩᱜᱼᱟ, ᱦᱳᱭ ᱚᱸᱰᱮ ᱤᱭᱟᱹ ᱠᱟᱭ ᱢᱮ, ᱟᱲᱟᱜ ᱠᱟᱭ ᱢᱮ, ᱮᱸᱰᱮᱠᱷᱟᱡ ᱟᱨᱚ ᱵᱮᱥᱤ ᱵᱩᱫᱽᱫᱷᱤ ᱦᱩᱭᱩᱜ ᱛᱟᱢᱟ᱾ ᱮᱸᱰᱮᱠᱷᱟᱱ ᱱᱚᱝᱠᱟᱱᱤᱡ ᱜᱮ ᱟᱨᱚ ᱪᱩᱛᱤᱭᱟᱹ ᱪᱩᱛᱤᱭᱟᱹ ᱵᱷᱤᱰᱤᱭᱳ ᱟᱨᱚ ᱵᱮᱥᱤᱢ ᱡᱩᱛᱟ᱾ ᱱᱤᱨᱞᱚᱡᱽᱡᱚ ᱜᱮ ᱱᱮ᱾ ᱵᱩᱫᱽᱫᱷᱤ ᱫᱚ ᱵᱷᱚᱥᱴᱚ ᱠᱟᱱ ᱛᱟᱢ ᱫᱚ ᱪᱮᱫ ᱪᱚ, ᱛᱤᱱᱟᱹᱜ ᱠᱚ ᱨᱳᱥᱴ ᱢᱮᱭᱟ, ᱢᱟᱱᱮ ᱨᱳᱥᱴ ᱨᱳᱥᱴ ᱛᱮᱜᱮ ᱞᱟᱸᱜᱟ ᱪᱟᱵᱟᱣ ᱠᱟᱱᱟ ᱤᱧ ᱫᱚ᱾ ᱪᱷᱤ᱾ बंद करो, हाथ जोड़ के मैं। ᱟᱨ ᱛᱤᱱᱟᱹᱜ ᱤᱧ ᱨᱳᱥᱴ ᱢᱮ, ᱢᱟᱱᱮ ᱨᱳᱥᱴ ᱨᱳᱥᱴ ᱛᱮ ᱤᱧ ᱜᱤᱧ ᱞᱟᱸᱜᱟ ᱪᱟᱵᱟᱣ ᱠᱟᱱᱟ᱾ ᱛᱟᱣ ᱟᱢᱟᱜ ᱞᱚᱡᱽᱡᱟ ᱥᱚᱨᱚᱢ ᱵᱟᱹᱱᱩᱜ ᱛᱟᱢᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ, ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾